ᱡᱚᱦᱟᱨ ᱜᱮ᱾ ᱤᱧᱟᱹᱜ ᱧᱩᱛᱩᱢ ᱫᱚ ᱥᱟᱢᱤᱞᱤ ᱴᱩᱰᱩ ᱟᱨ ᱤᱧ ᱫᱚ ᱥᱟᱥᱛᱷᱚ ᱠᱚᱨᱢᱤ ᱞᱮᱠᱟᱛᱮ ᱟᱥᱟ ᱠᱚᱨᱢᱤ ᱦᱚᱸ ᱠᱟᱹᱱᱟᱹᱧ ᱟᱨ ᱯᱮᱭᱟ ᱟᱹᱛᱩ ᱨᱮᱱ ᱤᱧ ᱫᱚᱧ ᱧᱮᱞᱮᱫ ᱠᱚ ᱠᱟᱱᱟ᱾ ᱟᱨ ᱛᱮᱦᱮᱧ ᱵᱤᱥᱮᱥ ᱟᱞᱮ ᱵᱟᱸᱫᱷᱩᱜᱩᱲᱤ ᱟᱹᱛᱩ ᱨᱮᱞᱮ ᱡᱟᱣᱨᱟ ᱟᱠᱟᱱ ᱫᱚ ᱵᱤᱥᱮᱥ ᱛᱮᱦᱮᱧ ᱯᱮᱭᱟ ᱞᱮᱠᱟᱱᱟᱜ ᱛᱮᱞᱮ ᱢᱤᱴᱤᱝ ᱟᱠᱟᱫᱟ ᱟᱨ ᱛᱮᱦᱮᱧ ᱫᱷᱚᱨᱱᱟ ᱦᱚᱸᱞᱮ ᱦᱩᱭ ᱦᱚᱪᱚ ᱟᱠᱟᱫᱟ ᱥᱮ ᱠᱮᱢᱯᱤᱝ ᱠᱟᱫᱟᱞᱮ, ᱡᱮ ᱠᱟᱹᱴᱤᱡ ᱠᱟᱹᱴᱤᱡ ᱨᱮ ᱜᱤᱫᱽᱨᱟᱹ ᱠᱚᱠᱚ ᱵᱟᱯᱞᱟᱜ ᱠᱟᱱᱟ ᱟᱨ ᱜᱚᱜᱚ ᱵᱟᱵᱟ ᱪᱮᱫ ᱞᱮᱠᱟ ᱦᱟᱺᱰᱤ ᱠᱚᱠᱚ ᱧᱩᱭᱮᱫᱟ ᱟᱨ ᱦᱟᱺᱰᱤ ᱧᱩ ᱥᱮᱫ ᱛᱮ ᱜᱤᱫᱽᱨᱟᱹ ᱠᱚᱦᱚᱸ ᱠᱚ ᱪᱮᱫ ᱮᱫᱟ᱾ ᱛᱚ ᱜᱚᱜᱚ ᱵᱟᱵᱟ ᱱᱚᱝᱠᱟ ᱦᱟᱺᱰᱤ ᱠᱚ ᱧᱩᱭ ᱠᱷᱟᱡ ᱜᱤᱫᱽᱨᱟᱹᱣᱟᱜ ᱯᱟᱲᱦᱟᱣ ᱨᱮᱭᱟᱜ ᱟᱹᱰᱤ ᱚᱥᱩᱵᱤᱫᱷᱟ ᱦᱩᱭᱩᱜ ᱠᱟᱱ ᱛᱟᱠᱚᱣᱟ᱾ ᱪᱮᱫᱟᱜ ᱡᱮ ᱦᱟᱺᱰᱤ ᱠᱚ ᱧᱩ ᱟᱹᱜᱩᱭᱟ ᱟᱨ ᱱᱚᱰᱮ ᱚᱠᱚᱭ ᱫᱚᱠᱤᱱ ᱡᱷᱚᱜᱽᱲᱟᱜ ᱟᱹᱠᱤᱱ, ᱦᱚᱭᱛᱳ ᱠᱤᱱ ᱡᱷᱚᱜᱽᱲᱟᱜᱼᱟ, ᱦᱚᱭᱛᱳ ᱚᱱᱠᱟᱱᱟᱜ ᱟᱹᱰᱤ ᱞᱮᱠᱟᱱᱟᱜ ᱚᱱᱠᱟᱱᱟᱜ ᱩᱱᱠᱩ ᱜᱤᱫᱽᱨᱟᱹ ᱠᱤᱱ ᱟᱸᱡᱚᱢᱟᱭ, ᱨᱚᱲ ᱠᱚ ᱪᱮᱫ ᱠᱚᱪᱚᱝ ᱚᱱᱠᱟᱭ ᱟᱸᱡᱚᱢᱟ, ᱵᱟᱨᱦᱮ ᱨᱮᱭᱟᱜ ᱜᱟᱯᱟᱞᱢᱟᱨᱟᱜᱼᱟ, ᱢᱮᱱᱠᱷᱟᱱ ᱜᱤᱫᱽᱨᱟᱹ ᱟᱡ ᱥᱠᱩᱞ ᱮ ᱠᱩᱞᱤ ᱠᱟᱱ ᱡᱮ ᱚᱱᱟ ᱠᱚ ᱨᱮᱭᱟᱜ ᱮ ᱠᱩᱞᱤᱭᱮ, ᱚᱱᱟ ᱫᱚ ᱵᱟᱭ ᱦᱩᱫᱤᱥᱚᱜᱼᱟ ᱡᱮ ᱦᱮᱸᱫᱟ ᱵᱟᱹᱵᱩ ᱛᱮᱦᱮᱧ ᱫᱚ ᱪᱮᱫ ᱠᱚ ᱞᱟᱹᱭᱟᱫ ᱢᱮᱭᱟ ᱥᱟᱨ, ᱥᱮ ᱪᱮᱫ ᱞᱮᱠᱟ ᱥᱠᱩᱞ ᱦᱩᱭᱮᱱ ᱛᱟᱯᱮᱭᱟ, ᱥᱮ ᱛᱤᱱᱟᱹᱜ ᱠᱞᱟᱥ ᱦᱩᱭᱮᱱ ᱛᱟᱯᱮᱭᱟ, ᱚᱱᱟ ᱠᱚ ᱵᱤᱥᱚᱭ ᱛᱮᱫᱚ ᱵᱟᱝ, ᱢᱮᱱᱠᱷᱟᱱ ᱜᱤᱫᱽᱨᱟᱹ ᱫᱚ ᱚᱱᱟ ᱟᱹᱠᱤᱱᱟᱜ ᱡᱷᱚᱜᱽᱲᱟ ᱪᱮᱫ ᱠᱟᱱᱟ ᱚᱱᱟᱜᱮ ᱩᱱᱤ ᱜᱤᱫᱽᱨᱟᱹ ᱫᱚᱭ ᱟᱸᱡᱚᱢᱟ᱾ ᱢᱮᱱᱠᱷᱟᱱ ᱚᱠᱟᱴᱟᱜ ᱴᱤᱪᱟᱨ ᱮ ᱢᱮᱱ ᱠᱟᱣᱫᱮ ᱥᱮ ᱢᱟᱦᱟᱥᱚᱭ ᱞᱟᱹᱭ ᱠᱟᱣᱫᱮ ᱥᱠᱩᱞ ᱨᱮ ᱡᱮ ᱚᱞᱚᱜ ᱦᱩᱭᱩᱜᱼᱟ ᱥᱮ ᱯᱟᱲᱦᱟᱜ ᱦᱩᱭᱩᱜᱼᱟ, ᱚᱱᱟ ᱢᱩᱠᱷᱚᱥᱛᱚ ᱤᱫᱤ, ᱚᱱᱟ ᱦᱚᱸ ᱵᱟᱭ ᱢᱩᱠᱷᱚᱥᱛᱚ ᱫᱟᱲᱮᱭᱟᱜᱼᱟ᱾ ᱟᱨ ᱚᱱᱠᱟ ᱞᱮᱠᱟᱛᱮ ᱜᱤᱫᱽᱨᱟᱹ ᱫᱚ ᱫᱚᱥᱟᱨ ᱦᱤᱞᱳᱜ ᱪᱟᱞᱟᱜᱼᱟ ᱥᱠᱩᱞ, ᱟᱨᱦᱚᱸ ᱚᱱᱟ ᱫᱚ ᱵᱟᱭ ᱢᱩᱠᱷᱚᱥᱛᱚ ᱟᱠᱟᱫ ᱛᱮ ᱚᱸᱰᱮ ᱫᱚ ᱪᱮᱫ ᱵᱟᱭ ᱫᱟᱲᱮᱭᱟᱜᱼᱟ, ᱥᱮ ᱟᱵᱚ ᱠᱚᱨᱮᱱ ᱜᱤᱫᱽᱨᱟᱹ ᱚᱱᱠᱟᱱᱟᱜ ᱟᱹᱰᱤ ᱞᱟᱛᱟᱨ ᱥᱮᱫ ᱠᱚ ᱪᱟᱞᱟᱜ ᱠᱟᱱ ᱛᱟᱵᱚᱱᱟ᱾ ᱪᱮᱫᱟᱜ ᱡᱮ ᱜᱤᱫᱽᱨᱟᱹ ᱠᱚ ᱚᱱᱠᱟᱱᱟᱜ ᱪᱮᱪᱮᱫᱟᱜ ᱵᱟᱠᱚ ᱧᱟᱢ ᱮᱫᱟ ᱡᱮ ᱥᱠᱩᱞ ᱨᱮ ᱡᱮ ᱱᱩᱭ ᱜᱤᱫᱽᱨᱟᱹ ᱱᱚᱣᱟ ᱵᱟᱭ ᱯᱟᱲᱦᱟᱣ, ᱚᱱᱠᱟ ᱫᱚ ᱵᱟᱝ᱾ ᱡᱚᱛᱚ ᱟᱹᱰᱤ ᱢᱚᱡᱽ ᱱᱮᱛᱟᱨ ᱫᱚᱠᱚ ᱞᱟᱹᱭ ᱟᱠᱚ ᱠᱟᱱᱟ᱾ ᱫᱟᱠᱟ ᱩᱛᱩ ᱠᱚᱦᱚᱸ ᱠᱚ ᱧᱟᱢ ᱮᱫᱟ ᱥᱠᱩᱞ ᱨᱮ, ᱟᱨ ᱱᱚᱛᱮ ᱰᱨᱮᱥ ᱠᱚᱦᱚᱸ ᱠᱚ ᱧᱟᱢ ᱮᱫᱟ, ᱵᱮᱜᱽ ᱠᱚ, ᱡᱚᱛᱚ ᱞᱮᱠᱟᱱ ᱥᱩᱵᱤᱫᱷᱟ ᱠᱚ ᱮᱢ ᱟᱠᱟᱫ ᱠᱚᱣᱟ᱾ ᱢᱮᱱᱠᱷᱟᱱ ᱜᱤᱫᱽᱨᱟᱹ ᱫᱚ ᱜᱟᱭᱤᱰ ᱠᱚ ᱡᱟᱹᱨᱩᱲᱟ ᱡᱮ ᱧᱤᱫᱟᱹ ᱟᱢ ᱥᱩᱨ ᱨᱮ ᱛᱟᱦᱮᱱ, ᱯᱟᱲᱦᱟᱣ, ᱚᱱᱟ ᱯᱟᱲᱦᱟᱣ ᱫᱟᱭ ᱥᱮ ᱚᱞ ᱫᱟ, ᱚᱱᱟ ᱧᱮᱞᱮ ᱢᱮ ᱠᱤᱪᱷᱩ ᱜᱟᱱ᱾ ᱟᱨ ᱡᱟᱹᱥᱛᱤ ᱠᱟᱭᱛᱮ ᱱᱤᱛᱚᱜ ᱫᱚ ᱱᱚᱜᱼᱚᱭ ᱢᱳᱵᱟᱭᱤᱞ ᱠᱚᱦᱚᱸ ᱜᱤᱫᱽᱨᱟᱹ ᱠᱚᱫᱚ ᱥᱟᱵ ᱨᱮᱭᱟᱜ ᱫᱚᱨᱠᱟᱨ ᱫᱚ ᱵᱟᱝ ᱠᱟᱱ ᱛᱟᱠᱚᱣᱟ᱾ ᱪᱮᱫᱟᱜ ᱡᱮ ᱚᱱᱟ ᱫᱚ ᱢᱤᱢᱤᱫ ᱥᱩᱠ ᱵᱮᱥᱩᱠ ᱨᱮᱭᱟᱜ ᱠᱟᱛᱷᱟ ᱠᱚᱵᱚᱱ ᱠᱩᱞᱤ ᱫᱟᱲᱮᱭᱟᱠᱚᱣᱟ ᱯᱮᱲᱟ ᱦᱚᱲ ᱴᱷᱮᱱ, ᱥᱮ ᱚᱱᱠᱟᱱᱟᱜ ᱠᱷᱚᱵᱚᱨ ᱠᱷᱚᱵᱨᱤ ᱠᱚᱵᱚᱱ ᱦᱟᱛᱟᱣ ᱫᱟᱲᱮᱭᱟᱜᱼᱟ᱾ ᱜᱤᱫᱽᱨᱟᱹ ᱫᱚ ᱥᱟᱵ ᱨᱮᱭᱟᱜ ᱫᱚ ᱚᱱᱟ ᱚᱫᱷᱤᱠᱟᱨ ᱫᱚ ᱵᱟᱹᱱᱩᱜ ᱛᱟᱠᱚᱣᱟ᱾ ᱢᱮᱱᱠᱷᱟᱱ ᱚᱱᱠᱟᱜᱮ ᱚᱱᱟ ᱠᱚᱛᱮ ᱦᱚᱸ ᱜᱤᱫᱽᱨᱟᱹ ᱵᱚᱱ ᱮᱢᱟ ᱜᱤᱰᱤ ᱟᱠᱚᱣᱟ, ᱱᱚᱜᱼᱚᱭ ᱵᱟᱹᱵᱩ ᱥᱮ ᱱᱚᱜᱼᱚᱭ ᱢᱟᱹᱭ, ᱢᱳᱵᱟᱭᱤᱞ ᱧᱮᱞ ᱦᱟᱛᱟᱲ ᱢᱮ ᱠᱟᱹᱴᱤᱡ ᱠᱷᱚᱱ ᱜᱮ᱾ ᱚᱱᱠᱟ ᱫᱚ ᱵᱟᱝ ᱠᱟᱱᱟ ᱡᱮ ᱜᱤᱫᱽᱨᱟᱹ ᱚᱱᱟ ᱠᱚᱵᱚᱱ ᱮᱢᱟ ᱠᱚ, ᱢᱮᱱᱠᱷᱟᱱ ᱠᱟᱹᱴᱤᱡ ᱠᱷᱚᱱ ᱜᱮ ᱟᱢ ᱫᱚ ᱠᱷᱟᱛᱟ ᱟᱨ ᱠᱚᱞᱚᱢ ᱥᱩᱨᱟᱭ ᱢᱮ, ᱠᱷᱟᱛᱟ ᱟᱨ ᱠᱚᱞᱚᱢ ᱥᱩᱨᱟᱭ ᱢᱮ, ᱟᱨ ᱟᱢ ᱡᱩᱫᱤ ᱫᱟᱠᱟ ᱩᱛᱩ ᱪᱩᱞᱦᱟᱹ ᱴᱷᱮᱱ ᱫᱩᱲᱩᱵ ᱠᱟᱱ ᱠᱷᱟᱡ, ᱚᱸᱰᱮ ᱠᱷᱚᱱ ᱜᱮ ᱧᱮᱞᱮ ᱢᱮ ᱤᱧ ᱨᱮᱱ ᱜᱤᱫᱽᱨᱟᱹ ᱪᱮᱫ ᱮ ᱪᱮᱠᱟᱭᱮᱫᱟ᱾ ᱚᱱᱟᱧ ᱢᱮᱱ ᱜᱚᱫ ᱠᱮᱭᱟ ᱤᱧ ᱫᱚ ᱵᱚᱞᱮ, ᱚᱱᱟ ᱠᱚ ᱡᱮᱢᱚᱱ ᱜᱤᱫᱽᱨᱟᱹ ᱜᱚᱜᱚ ᱵᱟᱵᱟᱧ ᱱᱮᱦᱚᱨ ᱠᱚ ᱠᱟᱱᱟ, ᱡᱮᱢᱚᱱ ᱚᱱᱟ ᱠᱚ ᱜᱤᱫᱽᱨᱟᱹ ᱠᱚ ᱞᱟᱹᱭ ᱟᱠᱚ ᱠᱟᱹᱴᱤᱡ ᱠᱷᱚᱱ ᱜᱮ᱾ ᱟᱨ ᱚᱱᱠᱟᱛᱮ ᱡᱮᱢᱚᱱ ᱱᱚᱣᱟ ᱵᱟᱹᱲᱤᱡᱟᱜ ᱫᱚ ᱡᱮᱢᱚᱱ ᱚᱱᱟ ᱠᱷᱚᱡ ᱠᱚ ᱞᱮᱱᱟ, ᱟᱫᱚ ᱟᱞᱮ ᱚᱱᱟ ᱞᱮ ᱵᱚᱱᱫᱚ ᱟᱠᱟᱫᱟ᱾ ᱟᱞᱮ ᱤᱱ ᱨᱮ ᱠᱚ ᱦᱚᱦᱚᱣᱟᱫ ᱞᱮ ᱛᱟᱦᱮᱸᱜᱼᱟ ᱟᱨ ᱚᱱᱟ ᱥᱚᱯᱷᱚ ᱞᱟᱦᱟ ᱨᱮ ᱟᱞᱮ ᱦᱚᱸᱞᱮ ᱛᱟᱦᱮᱸ ᱠᱟᱱᱟ᱾ ᱟᱨ ᱩᱱᱠᱩ ᱵᱟᱵᱟ ᱠᱚᱦᱚᱸ ᱟᱹᱰᱤ ᱠᱚ ᱠᱩᱥᱤᱭᱮᱱᱟ ᱤᱱ ᱨᱮ, ᱡᱮ ᱜᱚᱜᱚ ᱠᱚᱦᱚᱸ ᱵᱚᱞᱮ ᱱᱚᱣᱟ ᱠᱚᱢᱤᱴᱤ ᱥᱮᱫ ᱞᱮᱠᱟ ᱛᱮᱠᱚ ᱦᱚᱦᱚ ᱞᱮᱫ ᱛᱮ ᱦᱮᱡ ᱱᱟᱠᱚ ᱟᱨ ᱟᱹᱰᱤ ᱢᱚᱡᱽ ᱥᱚᱞᱦᱟ ᱠᱚ ᱮᱢ ᱮᱱᱟ᱾ ᱚᱱᱟ ᱦᱚᱸ ᱟᱞᱮ ᱥᱟᱯᱳᱨᱴ ᱠᱟᱜ ᱞᱮᱭᱟ ᱠᱚ᱾ ᱟᱨ ᱟᱵᱚ ᱵᱚᱱ ᱠᱩᱨᱩᱢᱩᱴᱩᱭᱟ ᱡᱮ ᱜᱤᱫᱽᱨᱟᱹ ᱠᱚ ᱚᱠᱟ ᱞᱮᱠᱟᱛᱮ ᱪᱮᱠᱟ ᱥᱤᱠᱷᱟ ᱥᱮᱫ ᱵᱚᱱ ᱤᱫᱤ ᱠᱚᱣᱟ᱾ ᱪᱮᱫᱟᱜ ᱡᱮ ᱟᱵᱚ ᱥᱟᱱᱛᱟᱞ ᱦᱚᱯᱚᱱ ᱥᱮ ᱟᱹᱰᱤ ᱵᱚᱱ ᱞᱟᱛᱟᱨ ᱜᱮᱭᱟ᱾ ᱪᱮᱫᱟᱜ ᱡᱮ ᱟᱵᱚ ᱞᱟᱛᱟᱨ ᱦᱤᱥᱟᱹᱵ ᱛᱮ ᱞᱟᱛᱟᱨ ᱨᱮᱜᱮ ᱵᱚᱱ ᱛᱟᱦᱮᱱ, ᱚᱱᱠᱟ ᱫᱚ ᱵᱟᱝ᱾ ᱱᱤᱛᱚᱜ ᱫᱚ ᱠᱚᱢᱯᱤᱴᱤᱥᱚᱱ ᱡᱩᱜᱽ ᱠᱟᱱᱟ᱾ ᱪᱮᱫᱟᱜ ᱡᱮ ᱟᱵᱚ ᱩᱱᱠᱩ ᱮᱴᱟᱜ ᱡᱟᱹᱛ ᱪᱮᱫ ᱞᱮᱠᱟ ᱠᱚ ᱯᱟᱲᱦᱟᱣ ᱦᱚᱪᱚᱭᱮᱫ ᱠᱚᱣᱟ ᱜᱤᱫᱽᱨᱟᱹ ᱠᱚ, ᱚᱱᱠᱟ ᱡᱟᱛᱮ ᱟᱵᱚ ᱵᱚᱱ ᱯᱟᱲᱦᱟᱣ ᱦᱚᱪᱚ ᱠᱚ᱾ ᱪᱮᱫᱟᱜ ᱡᱮ ᱱᱤᱛᱚᱜ ᱟᱵᱚ ᱦᱚᱸ ᱪᱮᱫ ᱛᱤ ᱡᱟᱸᱜᱟ ᱵᱟᱹᱱᱩᱜ ᱛᱟᱵᱚᱱᱟ, ᱟᱨ ᱟᱵᱚ ᱦᱚᱸ ᱠᱟᱹᱢᱤ ᱫᱟᱲᱮ ᱵᱟᱹᱱᱩᱜ ᱛᱟᱵᱚᱱᱟ᱾ ᱟᱵᱚ ᱪᱮᱫ ᱥᱟᱹᱨᱤᱱᱟᱜ ᱵᱚᱱ ᱤᱪᱪᱷᱟ ᱞᱮᱠᱷᱟᱡ ᱟᱵᱚ ᱦᱚᱸ ᱩᱱᱠᱩ ᱞᱮᱠᱟ ᱚᱲᱟᱜ ᱫᱩᱣᱟᱹᱨ ᱵᱚᱱ ᱵᱮᱱᱟᱣ ᱫᱟᱲᱮᱭᱟᱜᱼᱟ, ᱜᱤᱫᱽᱨᱟᱹ ᱵᱚᱱ ᱯᱟᱲᱦᱟᱣ ᱦᱚᱪᱚ ᱫᱟᱲᱮᱭᱟᱠᱚᱣᱟ, ᱟᱨ ᱵᱤᱞᱰᱤᱝ ᱠᱚᱵᱚᱱ ᱵᱮᱱᱟᱣ ᱫᱟᱲᱮᱭᱟᱜᱼᱟ᱾ ᱪᱮᱫ ᱱᱤᱛᱚᱜ ᱫᱚ ᱚᱱᱠᱟᱱᱟᱜ ᱦᱩᱫᱤᱥ ᱡᱚᱝᱟᱜ ᱢᱚᱱᱮ ᱠᱟᱱᱟ᱾ ᱚᱱᱟ ᱤᱭᱟᱹᱛᱮ ᱱᱤᱛᱚᱜ ᱡᱮ ᱟᱨᱦᱚᱸ ᱡᱮ ᱦᱟᱺᱰᱤ ᱪᱚᱸᱫᱟ ᱵᱤᱥᱚᱭ ᱛᱮᱦᱚᱸ ᱛᱮᱦᱮᱧ ᱞᱮ ᱨᱮᱞᱤ ᱟᱠᱟᱫᱟ, ᱦᱟᱺᱰᱤ ᱪᱚᱸᱫᱟ, ᱡᱮ ᱵᱟᱞᱮ ᱢᱮᱱᱫᱟ ᱵᱚᱞᱮ ᱮᱠᱟ ᱵᱚᱱ ᱵᱚᱱᱫᱚ ᱩᱛᱟᱹᱨ, ᱚᱱᱠᱟᱱ ᱠᱟᱛᱷᱟ ᱫᱚ ᱵᱟᱝ ᱠᱟᱱᱟ᱾ ᱡᱮ ᱱᱤᱛᱚᱜ ᱢᱟᱨᱮ ᱥᱚᱢᱟᱡᱽ ᱨᱮᱱ ᱟᱨᱜᱟ ᱠᱚ ᱡᱮ ᱦᱩᱭᱩᱜ ᱛᱟᱠᱚᱣᱟ, ᱩᱱ ᱥᱚᱢᱚᱭ ᱦᱟᱺᱰᱤ ᱡᱟᱹᱨᱩᱲ ᱯᱟᱲᱟᱣ ᱠᱚᱣᱟ ᱟᱹᱰᱤ ᱟᱸᱴ᱾ ᱟᱫᱚ ᱚᱱᱟ ᱤᱭᱟᱹᱛᱮ ᱡᱮᱢᱚᱱ ᱫᱤᱱᱟᱹᱢ ᱫᱚ ᱪᱚᱸᱫᱟ ᱠᱟᱛᱮ ᱟᱞᱚᱵᱚᱱ ᱟᱹᱠᱷᱨᱤᱧ, ᱵᱟᱵᱚᱱ ᱟᱹᱠᱷᱨᱤᱧ ᱠᱟᱛᱮ, ᱡᱮ ᱯᱩᱡᱟᱹ ᱯᱚᱨᱚᱵᱽ ᱪᱮᱫ ᱠᱚᱪᱚ ᱚᱱᱠᱟ ᱛᱟᱦᱮᱱᱟ, ᱩᱱ ᱥᱚᱢᱚᱭ ᱵᱚᱱ ᱫᱚᱦᱚᱭᱟ, ᱩᱱ ᱥᱚᱢᱚᱭ ᱵᱚᱱ ᱟᱸᱜᱟ ᱯᱩᱡᱟᱹᱭᱟ, ᱩᱱ ᱥᱚᱢᱚᱭ ᱡᱮᱢᱚᱱ ᱠᱚ ᱫᱚᱦᱚᱭ᱾ ᱟᱨ ᱵᱟᱞᱮ ᱢᱮᱱᱫᱟ ᱮᱠᱟ ᱵᱚᱱᱫᱚ ᱩᱛᱟᱹᱨ, ᱚᱱᱟ ᱫᱚ ᱵᱟᱞᱮ ᱢᱮᱱᱫᱟ ᱵᱚᱞᱮ ᱮᱠᱟ ᱵᱚᱱᱫᱚ ᱩᱛᱟᱹᱨ ᱯᱮ ᱤᱱ ᱴᱳᱴᱟᱞ, ᱚᱱᱠᱟ ᱫᱚ ᱵᱟᱞᱮ ᱢᱮᱱᱫᱟ᱾ ᱟᱞᱮ ᱞᱮ ᱱᱮᱦᱚᱨᱮᱫ ᱠᱟᱱᱟ ᱡᱮ ᱫᱟᱲᱮᱭᱟᱜ ᱵᱷᱳᱨ ᱟᱞᱮ ᱜᱚᱜᱚ ᱠᱚᱞᱮ ᱠᱩᱨᱩᱢᱩᱴᱩ ᱠᱟᱫᱟ ᱟᱨ ᱵᱚᱱᱫᱚ ᱞᱟᱹᱜᱤᱫ ᱞᱮ, ᱟᱨᱦᱚᱸ ᱡᱩᱫᱤ ᱱᱤᱭᱟᱹ ᱨᱚᱲ ᱛᱮ ᱡᱩᱫᱤ ᱵᱟᱠᱚ ᱵᱚᱱᱫᱚ ᱠᱷᱟᱡ ᱟᱨᱦᱚᱸ ᱞᱟᱦᱟ ᱥᱮᱫ ᱞᱮ ᱦᱩᱫᱤᱥᱟ᱾ ᱟᱨ ᱡᱚᱛᱚ ᱠᱚᱛᱮ ᱱᱚᱣᱟ ᱵᱚᱱ ᱦᱩᱫᱤᱥ ᱛᱟᱞᱟ ᱞᱟᱹᱜᱤᱫ ᱞᱮ ᱱᱮᱦᱚᱨ ᱫᱟ ᱡᱮ ᱡᱟᱛᱮ ᱯᱮ ᱦᱩᱫᱤᱥ ᱜᱚᱲᱚ ᱞᱮ᱾ ᱟᱨ ᱫᱟᱲᱮᱭᱟᱜ ᱵᱷᱳᱨ ᱟᱞᱮ ᱫᱚᱞᱮ ᱩᱰᱩᱠᱚᱜᱼᱟ ᱱᱚᱝᱠᱟ ᱜᱮ, ᱟᱨᱦᱚᱸ ᱞᱮ ᱤᱭᱟᱹᱭᱟ, ᱫᱷᱚᱨᱱᱟᱭᱟᱞᱮ ᱟᱨᱦᱚᱸ ᱱᱚᱣᱟ ᱠᱚ ᱵᱤᱥᱚᱭ᱾ हम लोग तो आज बंदगुरी, बुटियापारा में सामने एक बंदगुरी गांव है, वो गांव के साथ आज हम लोग एक धरना किया है। हम लोग है Ursuline Franciscan Society of North East, short form में UFSNE बोलता है। ये सोसाइटी से हम लोग, सोसाइटी से है और उधर से हम लोग एक गांव के साथ मिलके काम कर रहा है। मुझे इधर बंदागुरी में काम करने के लिए भी हम लोगों को बहुत अच्छा लग रहा है, क्योंकि उन लोगों को भी बहुत आशा है हमारा बंदागुरी बस्ती आगे बढ़ना है, आगे अच्छा होना है। इसलिए हम लोगों के साथ मिलके बहुत अच्छा से सपोर्ट दे रहा है और उन लोग भी बहुत अच्छा काम कर रहा है। हम लोगों के लिए, हम लोगों को सिर्फ सपोर्ट नहीं कर रहा है, खुद भी आगे आके बहुत गांव के लिए अच्छा काम कर रहा है। अभी तो बच्चा लोगों के लिए उन लोग इतना इम्पोर्टेंस दे रहा है। उन लोगों के लिए इवन एक शेड बनाया है। पहला ये गांव में कुछ भी नहीं था। बच्चे लोगों को हम लोग एक ट्री का नीचे में, क्या बोलता है, पेड़ का नीचे में खड़ा ऐसा बैठ के सिखाता था। बाद में तो बारिश का समय बहुत दिक्कत होता था, किसी किसी का घर में जाके भी जागा नहीं पहुंचता था, बच्चा लोग ज़्यादा होता था। इससे उन लोग भी एक इधर कम्युनिटी हॉल का जैसा छोटा सा बनाया है। ये तो कम्युनिटी का इनिशिएटिव है। इसलिए बंदागुरी का लीडर लोग और पूरा गांव का लोग इतना अच्छा है कि उन लोग आगे बढ़ने के लिए बहुत कुछ खुद से उन लोग परिश्रम कर रहा है और हम लोग भी एक दूसरे को सपोर्ट करके बच्चा लोगों को और गांव के लिए आगे बढ़ाने के लिए हम लोग कोशिश।